YT studio बार बार खोलने से क्या होता है? YT studio बार बार देखने से क्या होता है? ᱱᱤᱛᱚᱜ ᱡᱚ ᱥᱳᱥᱟᱞ ᱢᱤᱰᱤᱭᱟ ᱨᱮ ᱡᱚ ᱵᱷᱟᱭᱨᱟᱞ ᱟᱠᱟᱱᱟ, ᱱᱟᱣᱟ ᱤᱭᱩᱴᱩᱵᱟᱨ ᱠᱚ ᱞᱟᱹᱜᱤᱫ ᱛᱮ ᱟᱹᱰᱤ ᱴᱮᱱᱥᱚᱱ ᱨᱮᱭᱟᱜ ᱠᱟᱛᱷᱟ, ᱟᱹᱰᱤ ᱫᱤᱠᱠᱟᱛ ᱨᱮᱭᱟᱜ ᱠᱟᱛᱷᱟ ᱦᱩᱭ ᱟᱠᱟᱱᱟ᱾ ᱛᱚ ᱚᱱᱟ ᱠᱷᱟᱹᱛᱤᱨ ᱛᱮ ᱛᱮᱦᱮᱧ ᱟᱨᱡᱮᱱᱴ ᱵᱷᱤᱰᱤᱭᱳ ᱟᱹᱜᱩ ᱠᱟᱛᱮ ᱦᱮᱡ ᱦᱩᱭᱱᱟ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱤᱛᱚᱜ ᱥᱳᱥᱟᱞ ᱢᱤᱰᱤᱭᱟ ᱨᱮ ᱱᱚᱝᱠᱟ ᱟᱠᱟᱱᱟ ᱡᱮ ᱥᱮᱬᱟ ᱥᱮᱬᱟ ᱡᱮᱛᱠᱤ ᱤᱭᱩᱴᱩᱵᱟᱨ ᱠᱟᱛᱷᱟ ᱡᱩᱫᱤ ᱱᱚᱝᱠᱟᱱᱟᱜ ᱠᱟᱛᱷᱟ ᱜᱮᱠᱚ ᱞᱟᱹᱭᱟ, ᱛᱟᱦᱚᱞᱮ ᱠᱟᱹᱴᱤᱡ ᱤᱭᱩᱴᱩᱵᱟᱨ ᱠᱚ ᱪᱮᱫ ᱠᱚ ᱪᱤᱠᱟᱹᱭᱟ? ᱚᱠᱚᱭ ᱱᱟᱣᱟ ᱱᱟᱣᱟ ᱤᱭᱩᱴᱩᱵᱟᱨ ᱟᱠᱚ ᱠᱚ ᱧᱮᱞ ᱠᱟᱛᱮ ᱠᱚ ᱪᱮᱫᱮᱜᱼᱟ᱾ ᱢᱮᱱ ᱫᱚ ᱱᱚᱣᱟ ᱠᱟᱱᱟ, ᱯᱟᱞᱮ ᱟᱞᱮᱭᱟᱜ ᱪᱮᱱᱮᱞ ᱦᱚᱸ ᱟᱞᱮ ᱢᱟ ᱥᱟᱨᱟ ᱜᱷᱟᱹᱲᱤᱡ ᱞᱮ ᱠᱷᱩᱞᱟᱹᱣᱮᱜᱼᱟ, ᱥᱟᱨᱟ ᱜᱷᱟᱹᱲᱤᱡ ᱞᱮ ᱠᱷᱩᱞᱟᱹᱣᱮᱫ ᱠᱷᱟᱱ ᱢᱚᱱᱮ ᱨᱮ ᱪᱮᱫ ᱦᱤᱡᱩᱜ ᱠᱟᱱᱟ, ᱵᱚᱛᱚᱨ ᱦᱤᱡᱩᱜ ᱠᱟᱱᱟ᱾ ᱠᱷᱩᱞᱟᱹᱣᱮᱫ ᱠᱷᱟᱱ ᱯᱟᱞᱮ ᱪᱮᱱᱮᱞ ᱰᱮᱰᱚᱜᱼᱟ ᱠᱤ ᱵᱷᱤᱭᱩᱡᱽ ᱰᱟᱣᱩᱱᱚᱜᱼᱟ ᱠᱤ ᱟᱨ ᱪᱮᱫ ᱠᱚ ᱪᱤᱠᱟᱹᱜᱼᱟ, ᱟᱹᱰᱤᱜᱟᱱ ᱴᱮᱱᱥᱚᱱ ᱨᱮᱭᱟᱜ ᱠᱟᱛᱷᱟ ᱠᱟᱱᱟ᱾ ᱚᱱᱟᱛᱮ ᱠᱤᱪᱷᱩ ᱜᱟᱱ ᱦᱚᱲ ᱫᱚ ᱱᱚᱜᱼᱚᱭ ᱤᱭᱩᱴᱩᱵᱽ ᱨᱮ ᱱᱤᱛᱚᱜ ᱚᱠᱟ ᱥᱳᱥᱟᱞ ᱢᱤᱰᱤᱭᱟ ᱨᱮ ᱚᱠᱟ ᱱᱤᱛᱚᱜ ᱵᱷᱟᱭᱨᱟᱞᱚᱜ ᱠᱟᱱᱟ, ᱛᱚ ᱵᱟᱰᱟᱭᱟᱠᱚ ᱚᱠᱚᱭ ᱠᱚ ᱥᱟᱱᱛᱟᱲ ᱦᱩᱭᱮᱱ, ᱳᱰᱤᱭᱟ ᱦᱩᱭᱮᱱ, ᱡᱮᱛᱠᱤ ᱠᱮᱴᱟᱜᱚᱨᱤ ᱜᱮ ᱢᱮᱱᱟᱜ ᱟᱠᱟᱫ ᱠᱚᱣᱟ, ᱩᱱᱠᱩ ᱫᱚᱠᱚ ᱵᱟᱰᱟᱭᱟ ᱱᱚᱣᱟ ᱫᱚ ᱟᱠᱚ ᱪᱮᱫᱟᱜ ᱠᱚ ᱛᱮᱭᱟᱨᱮᱜᱼᱟ, ᱪᱮᱫ ᱠᱷᱟᱹᱛᱤᱨ ᱠᱚ ᱛᱮᱭᱟᱨᱮᱜᱼᱟ, ᱟᱠᱚᱣᱟᱜ ᱵᱷᱤᱭᱩ ᱵᱟᱲᱦᱟᱜ ᱠᱷᱟᱹᱛᱤᱨ ᱛᱮ, ᱟᱠᱚᱣᱟᱜ ᱤᱭᱟᱹ ᱠᱷᱟᱹᱛᱤᱨ ᱛᱮ, ᱡᱮ ᱱᱤᱛᱚᱜ ᱱᱚᱣᱟ ᱴᱚᱯᱤᱠ ᱨᱮᱭᱟᱜ ᱱᱤᱛᱚᱜ ᱴᱨᱮᱱᱰᱤᱝ ᱪᱟᱹᱞᱩ ᱟᱠᱟᱱᱟ, ᱛᱤᱱᱟᱹᱜ ᱫᱤᱱ ᱪᱚᱝ ᱪᱟᱹᱞᱩᱜᱼᱟ᱾ ᱛᱚ ᱚᱱᱟ ᱠᱷᱟᱹᱛᱤᱨ ᱵᱮᱱᱟᱣ ᱩᱱᱠᱩ ᱫᱚ ᱴᱷᱤᱠ ᱠᱚ ᱵᱟᱲᱟᱭᱟ᱾ ᱢᱮᱱᱠᱷᱟᱱ ᱚᱠᱚᱭ ᱠᱚ ᱱᱟᱣᱟ ᱤᱭᱩᱴᱩᱵᱟᱨ ᱠᱚ ᱢᱮᱱᱟᱜ ᱟᱠᱟᱫ ᱠᱚᱣᱟ, ᱥᱟᱱᱛᱟᱲ ᱨᱮ ᱱᱟᱣᱟ ᱱᱟᱣᱟ ᱠᱚ, ᱟᱠᱚ ᱠᱚ ᱧᱮᱞ ᱠᱟᱛᱮ, ᱟᱵᱚ ᱠᱚ ᱧᱮᱞ ᱠᱟᱛᱮ ᱡᱩᱫᱤ ᱠᱚ ᱩᱰᱩᱠᱚᱜ ᱠᱟᱱᱟ, ᱩᱱᱠᱩ ᱜᱮ ᱡᱟᱹᱥᱛᱤ ᱜᱟᱱ ᱴᱮᱱᱥᱚᱱ ᱦᱩᱭᱩᱜ ᱠᱟᱱᱟ᱾ ᱟᱨ ᱡᱩᱫᱤ ᱦᱚᱸ ᱟᱵᱚ ᱯᱨᱚᱵᱞᱮᱢ ᱦᱩᱭᱩᱜ ᱠᱟᱱᱟ, ᱟᱵᱚ ᱥᱟᱱᱛᱟᱲ ᱥᱟᱱᱛᱟᱲ ᱵᱷᱤᱛᱨᱤ ᱨᱮ ᱱᱚᱝᱠᱟᱜ ᱠᱟᱱᱟ, ᱢᱟᱱᱮ ᱚᱠᱚᱭ ᱡᱩᱫᱤ ᱵᱟᱰᱟᱭ ᱟᱠᱟᱫᱼᱟᱭ, ᱩᱱᱤ ᱵᱟᱭ ᱞᱟᱹᱭᱟ᱾ ᱤᱧ ᱞᱟᱹᱭᱟᱭ ᱠᱷᱟᱱ ᱯᱟᱞᱮ ᱵᱷᱤᱭᱩ ᱰᱷᱮᱨᱚᱜ ᱛᱮ, ᱤᱧ ᱨᱮᱱ ᱯᱟᱞᱮ ᱠᱚᱢᱚᱜᱼᱟ ᱠᱚ, ᱠᱤ ᱤᱧ ᱨᱮᱱ ᱥᱟᱵᱥᱠᱨᱟᱭᱵᱟᱨ ᱟᱡ ᱠᱚ ᱴᱷᱮᱱ ᱠᱚ ᱪᱟᱞᱟᱜᱼᱟ, ᱠᱤ ᱤᱧᱟᱹᱜ ᱵᱟᱝ ᱵᱟᱲᱦᱟᱜᱼᱟ᱾ ᱮᱭ ᱜᱩᱰᱟ ᱠᱚ ᱢᱟᱱᱮ ᱦᱤᱥᱟᱹ ᱦᱤᱯᱥᱟᱹ ᱛᱮᱜᱮ ᱫᱤᱱ ᱫᱚ ᱪᱟᱞᱟᱜ ᱠᱟᱱᱟ᱾ ᱚᱱᱟ ᱠᱷᱟᱹᱛᱤᱨ ᱛᱮ ᱵᱟᱠᱚ ᱞᱟᱹᱭᱟ᱾ ᱚᱱᱟᱛᱮ ᱱᱚᱣᱟ ᱵᱷᱤᱰᱤᱭᱳ ᱟᱨᱡᱮᱱᱴᱞᱤ ᱵᱮᱱᱟᱣ ᱦᱩᱭᱮᱱᱟ᱾ ᱛᱚ ᱵᱚᱭᱦᱟ ᱠᱚ, ᱴᱮᱱᱥᱚᱱ ᱨᱮᱭᱟᱜ ᱫᱚ ᱪᱮᱫ ᱦᱚᱸ ᱠᱟᱛᱷᱟ ᱫᱚ ᱵᱟᱝ ᱠᱟᱱᱟ᱾ YT studio ᱫᱚ ᱛᱤᱱᱟᱹᱜ ᱡᱮᱠᱷᱟ ᱜᱮᱯᱮ ᱤᱪᱪᱷᱟᱹ, ᱩᱱᱟᱹᱜ ᱡᱮᱠᱷᱟ ᱯᱮ ᱠᱷᱩᱞᱟᱹᱣᱟ᱾ ᱛᱚ ᱡᱮᱱᱩᱭᱤᱱᱞᱤ ᱢᱤᱫᱴᱟᱝ ᱠᱟᱛᱷᱟ ᱵᱚ ᱞᱟᱹᱭᱟ, ᱥᱟᱯᱳᱡᱽ ᱢᱤᱫᱴᱟᱝ ᱛᱮᱦᱮᱧ ᱥᱮᱛᱟᱜ ᱢᱤᱫᱴᱟᱝ ᱵᱷᱤᱰᱤᱭᱳ ᱵᱚ ᱨᱤᱞᱤᱡᱽ ᱟᱠᱟᱫᱼᱟ, ᱠᱤ ᱟᱹᱭᱩᱵ ᱵᱚ ᱨᱤᱞᱤᱡᱽ ᱟᱠᱟᱫᱼᱟ, ᱫᱚᱥᱟᱨ ᱦᱤᱞᱳᱜ ᱥᱮᱛᱟᱜ ᱵᱚ ᱧᱮᱞᱟ ᱥᱮ ᱵᱟᱝ? ᱥᱮᱛᱟᱜ ᱵᱚ ᱧᱮᱞᱟ, ᱡᱟᱦᱟᱸ ᱜᱮ ᱵᱷᱤᱭᱩ ᱪᱟᱞᱟᱣ ᱠᱟᱱᱟ, ᱡᱟᱦᱟᱸ ᱜᱮ ᱥᱟᱵᱥᱠᱨᱟᱭᱵᱟᱨ ᱦᱩᱭ ᱠᱟᱱᱟ, ᱡᱟᱦᱟᱸ ᱜᱮ ᱣᱟᱪ ᱴᱟᱭᱤᱢ ᱦᱩᱭ ᱠᱟᱱᱟ, ᱟᱨᱦᱚᱸ ᱛᱤᱠᱤᱱ ᱵᱚ ᱧᱮᱞᱟ ᱥᱮ ᱵᱟᱝ? ᱛᱤᱠᱤᱱ ᱠᱮ ᱟᱹᱭᱩᱵ ᱵᱷᱤᱛᱤᱨ ᱨᱮ ᱯᱨᱟᱭ 10 ᱠᱷᱚᱱ ᱫᱚ ᱵᱟᱝ ᱞᱟᱛᱟᱨ, ᱤᱧ ᱢᱟᱧ ᱢᱮᱱᱟ 20-30 ᱡᱟᱭᱜᱟ ᱠᱷᱟᱱ ᱤᱧ ᱜᱤᱧ ᱧᱮᱞᱮᱜᱼᱟ᱾ ᱛᱚ ᱟᱯᱮ ᱠᱚᱯᱮ ᱧᱮᱞᱟ ᱥᱮ ᱵᱟᱯᱮ ᱧᱮᱞᱮᱜᱼᱟ, ᱵᱚᱭᱦᱟ ᱠᱚ ᱠᱟᱹᱴᱤᱡ ᱠᱚᱢᱮᱱᱴ ᱧᱚᱜ ᱠᱟᱜ ᱢᱮ, ᱳᱠᱮ? ᱛᱚ ᱵᱚᱛᱚᱨ ᱨᱮᱭᱟᱜ ᱫᱚ ᱪᱮᱫ ᱦᱚᱸ ᱵᱟᱝ ᱠᱟᱱᱟ, ᱟᱨᱡᱮᱱᱴ ᱵᱷᱤᱰᱤᱭᱳ ᱟᱹᱜᱩ ᱨᱮᱭᱟᱜ ᱛᱟᱦᱮᱸ ᱠᱟᱱᱟ, ᱚᱱᱟ ᱠᱷᱟᱹᱛᱤᱨ ᱛᱮ ᱦᱮᱡ ᱦᱩᱭᱱᱟ, ᱵᱟᱝᱠᱷᱟᱱ ᱫᱚ ᱵᱷᱤᱰᱤᱭᱳ ᱟᱵᱚ ᱚᱠᱟ ᱱᱤᱦᱟᱹᱛᱤ, ᱚᱠᱟ ᱮᱠᱪᱩᱭᱟᱞ ᱱᱤᱦᱟᱹᱛᱤ ᱫᱚᱨᱠᱟᱨᱚᱜᱼᱟ, ᱚᱱᱟ ᱵᱷᱤᱰᱤᱭᱳ ᱟᱹᱜᱩᱭᱟ, ᱵᱟᱝᱠᱷᱟᱱ ᱚᱱᱠᱟ ᱚᱡᱚᱛᱷᱟ ᱵᱷᱤᱰᱤᱭᱳ ᱵᱟᱵᱚ ᱟᱹᱜᱩᱭᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱱ ᱢᱤᱫᱴᱟᱝ ᱞᱟᱭᱤᱠ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱮᱱᱠᱷᱟᱱ ᱛᱮᱦᱮᱧ ᱞᱟᱹᱜᱤᱫ ᱤᱱᱟᱹᱜ ᱜᱮ, ᱡᱚᱦᱟᱨ᱾